ᱥᱟᱡᱟᱣ ᱥᱟᱯᱲᱟᱣ ᱠᱟᱛᱮ ᱵᱚᱱ ᱪᱟᱞᱟᱜᱼᱟ᱾ ᱟᱨ ᱚᱱᱠᱟ ᱞᱮᱠᱟᱜᱮ ᱱᱩᱠᱩ ᱦᱚᱸ ᱱᱚᱰᱮ ᱥᱟᱡᱟᱣ ᱥᱟᱯᱲᱟᱣ ᱠᱟᱛᱮ ᱠᱚ ᱦᱮᱡ ᱟᱠᱟᱱᱟ᱾ ᱟᱨ ᱱᱩᱠᱤᱱ ᱫᱚ ᱪᱮᱫ ᱠᱤᱱ ᱞᱟᱸᱫᱟ ᱠᱮᱫ, ᱪᱮᱫ ᱞᱮᱠᱟ ᱵᱮᱱ ᱞᱟᱸᱫᱟ ᱟᱹᱫᱤᱧᱟ? ᱠᱮᱱᱥᱮᱞᱚᱜᱼᱟᱭ᱾ ᱦᱟᱭ ᱜᱟᱛᱮ ᱠᱚ, ᱱᱚᱰᱮ ᱞᱚᱠᱷᱱᱟ ᱢᱟᱨᱟ ᱨᱮ ᱢᱮᱱᱟᱜ ᱞᱮᱭᱟ᱾ ᱟᱞᱮ ᱯᱨᱳᱜᱨᱟᱢ ᱨᱮᱞᱮ ᱦᱮᱡ ᱟᱠᱟᱱᱟ ᱟᱨ ᱥᱟᱶᱛᱮ ᱱᱩᱭ ᱫᱟᱫᱟ ᱦᱚᱸ ᱢᱮᱱᱟᱭᱟ᱾ ᱥᱟᱶᱛᱮ ᱟᱹᱞᱤᱧ ᱢᱤᱫ ᱛᱮ ᱢᱮᱱᱟᱜ ᱞᱤᱧᱟ, ᱢᱤᱫ ᱛᱮᱜᱮ ᱞᱤᱧ ᱦᱮᱡ ᱟᱠᱟᱱᱟ ᱯᱨᱳᱜᱨᱟᱢ ᱨᱮ, ᱴᱷᱤᱠ ᱜᱮᱭᱟ᱾ ᱟᱨ ᱟᱭᱢᱟ ᱞᱮᱠᱟᱱᱟᱜ ᱯᱨᱳᱜᱨᱟᱢ ᱛᱮᱦᱮᱧ 15 ᱟᱜᱚᱥᱴ ᱤᱭᱟᱹᱛᱮ ᱟᱭᱢᱟ ᱞᱮᱠᱟᱱ ᱯᱨᱳᱜᱨᱟᱢ ᱫᱚᱦᱚ ᱟᱠᱟᱱᱟ᱾ ᱟᱫᱚ ᱚᱱᱟ ᱟᱴᱮᱱ ᱞᱟᱹᱜᱤᱫ ᱜᱮᱞᱤᱧ ᱦᱮᱡ ᱟᱠᱟᱱᱟ᱾ ᱟᱨ ᱟᱹᱰᱤ ᱢᱚᱡᱽ ᱜᱮ ᱦᱩᱭᱩᱜᱼᱟ ᱯᱨᱳᱜᱨᱟᱢ, ᱟᱨ ᱟᱯᱮ ᱠᱚᱱᱴᱤᱱᱤᱭᱩ ᱨᱮ ᱛᱟᱦᱮᱱ ᱯᱮ᱾ ᱟᱯᱮ ᱦᱚᱸ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱦᱚᱸᱞᱤᱧ ᱧᱮᱞ ᱦᱚᱪᱚ ᱯᱮᱭᱟ ᱟᱨᱤᱧ ᱨᱟᱹᱥᱠᱟᱹ ᱦᱚᱪᱚ ᱯᱮᱭᱟ, ᱴᱷᱤᱠ ᱜᱮᱭᱟ᱾ ᱧᱮᱞ ᱛᱟᱵᱚᱱ ᱯᱮ, ᱠᱷᱟᱫᱟᱱ ᱥᱟᱭᱤᱰ ᱨᱮ ᱱᱚᱣᱟ ᱞᱚᱠᱷᱱᱟ ᱢᱟᱨᱟ ᱫᱚ ᱯᱟᱲᱟᱜ ᱠᱟᱱᱟ᱾ ᱧᱮᱞ ᱛᱟᱵᱚᱱ ᱯᱮ ᱛᱤᱱᱟᱹᱜ ᱢᱚᱡᱽ ᱱᱟᱡᱟᱨᱟ, ᱛᱤᱱᱟᱹᱜ ᱦᱟᱹᱨᱭᱟᱹᱲ, ᱣᱟᱣ! ᱧᱮᱞᱮ ᱛᱟᱵᱚᱱ ᱯᱮ, ᱱᱩᱭ ᱫᱟᱫᱟ ᱦᱚᱸ ᱟᱹᱰᱤ ᱨᱟᱹᱥᱠᱟᱹ ᱨᱮ ᱢᱮᱱᱟᱭ ᱠᱟᱫᱮᱭᱟ, ᱟᱹᱰᱤ ᱩᱛᱥᱩᱠ ᱨᱮ᱾ ᱟᱨ ᱟᱹᱰᱤ ᱢᱚᱡᱽ ᱡᱟᱭᱜᱟ ᱨᱮᱞᱮ, ᱟᱹᱰᱤ ᱢᱚᱡᱽ ᱞᱳᱠᱮᱥᱚᱱ ᱨᱮᱞᱮ ᱦᱮᱡ ᱟᱠᱟᱱᱟ᱾ ᱧᱮᱞ ᱛᱟᱵᱚᱱ ᱯᱮ᱾ ᱟᱨ ᱱᱩᱭᱴᱟᱜ ᱠᱩᱲᱤ ᱯᱮ ᱧᱮᱞᱮ ᱠᱟᱱ ᱛᱟᱵᱚᱱᱟ, ᱦᱟᱹᱱᱤᱴᱟᱜ ᱫᱚᱭ ᱩᱥᱟᱹᱫ ᱟᱠᱟᱱᱟ᱾ ᱪᱮᱫ ᱮᱢ ᱩᱥᱟᱹᱫ ᱟᱠᱟᱱᱟ ᱞᱟᱹᱭ ᱢᱮ? ᱦᱮᱸ? ᱩᱥᱟᱹᱫ ᱟᱠᱟᱱᱟᱭ, ᱵᱟᱭ ᱞᱟᱹᱭᱫᱟ᱾ ᱪᱮᱫ ᱮᱢ ᱩᱥᱟᱹᱫ ᱟᱠᱟᱱᱟ ᱞᱟᱹᱭ ᱢᱮ? ᱵᱟᱢ ᱞᱟᱹᱭ ᱠᱟᱫᱟ, ᱚᱱᱟ ᱵᱤᱧ ᱩᱫᱩᱜ ᱢᱮᱭᱟ᱾ ᱞᱟᱹᱭ ᱢᱮ, ᱪᱮᱫ ᱮᱢ ᱩᱥᱟᱹᱫ ᱟᱠᱟᱱᱟ ᱞᱟᱹᱭ ᱢᱮ? ᱩᱥᱟᱹᱫ ᱪᱟᱵᱟᱜ ᱛᱟᱢᱟ ᱥᱮ ᱵᱟᱝ? क्या हुआ? कपड़ा भी नहीं पहना है, नया कपड़ा कल दिलाए हैं। क्या हुआ? कुछ बताओ। मेकअप भी खरीदे हैं। ᱯᱨᱚᱵᱞᱮᱢ ᱠᱟᱱᱟ, ᱞᱟᱹᱭ ᱢᱮ᱾ ᱪᱮᱫ ᱩᱥᱟᱹᱫ ᱠᱟᱱᱟ? ᱱᱩᱭ ᱠᱩᱲᱤ ᱛᱟᱞᱮ᱾ बोलो। इसने मारा, इसने। इसने मारा? अच्छा। मैंने नहीं मारा। भेगना लड़की ने इसको मारा, तो उदास हो गई। ᱚᱱᱟ ᱛᱮᱜᱮ ᱱᱟᱣᱟ ᱠᱤᱪᱨᱤᱡ ᱦᱚᱸ ᱵᱮᱪᱟᱨᱟ ᱵᱟᱭ ᱦᱚᱨᱚᱜ ᱞᱮᱫᱟ᱾ ᱵᱟ, ᱱᱟᱣᱟ ᱠᱤᱪᱨᱤᱡ ᱦᱚᱸ ᱵᱟᱭ ᱦᱚᱨᱚᱜ ᱟᱹᱜᱩ ᱞᱮᱫᱟ᱾ ᱟᱨ ᱟᱞᱮ ᱢᱟ ᱱᱚᱜᱼᱚᱭ ᱢᱟᱨᱮ ᱢᱟᱨᱮ ᱜᱮᱞᱮ ᱦᱚᱨᱚᱜ ᱟᱹᱜᱩ ᱟᱠᱟᱫ᱾ ᱤᱧ ᱦᱚᱨᱚᱜ ᱠᱟᱫᱟ ᱱᱟᱭᱟ ᱠᱤᱪᱨᱤᱡ᱾ ᱦᱮᱸ, ᱱᱟᱭᱟ ᱜᱮᱭᱟ᱾ ᱟᱨ ᱢᱤᱫᱴᱮᱡ ᱫᱚ ᱦᱟᱹᱱᱤ᱾ ᱥᱴᱟᱭᱤᱞ᱾ ᱢᱮᱠᱟᱯ ᱠᱟᱹᱱᱟᱹᱧ, ᱢᱮᱠᱟᱯ, ᱚᱱᱟ ᱛᱮᱜᱮ ᱢᱚᱡᱽ ᱤᱧ ᱧᱮᱞᱚᱜ ᱠᱟᱱᱟ ᱛᱮᱦᱮᱧ᱾ ᱟᱪᱪᱷᱟ, ᱯᱨᱳᱜᱨᱟᱢ ᱦᱚᱸᱵᱚᱱ ᱧᱮᱞᱟ ᱟᱨ ᱟᱯᱮ ᱠᱚᱱᱴᱤᱱᱤᱭᱩ ᱨᱮ ᱛᱟᱦᱮᱱ ᱛᱟᱵᱚᱱ ᱯᱮ ᱟᱨ ᱟᱯᱮ ᱦᱚᱸ ᱯᱨᱳᱜᱨᱟᱢ ᱞᱮ ᱩᱫᱩᱜ ᱟᱯᱮᱭᱟ, ᱴᱷᱤᱠ ᱜᱮᱭᱟ? ᱛᱚᱵᱮ ᱵᱚᱭᱦᱟ ᱠᱚ, ᱥᱟᱯᱲᱟᱣ ᱠᱟᱱᱟᱞᱤᱧ ᱟᱹᱞᱤᱧ ᱦᱚᱸ ᱩᱱᱠᱩ ᱧᱮᱞ ᱠᱚ ᱞᱟᱹᱜᱤᱫ, ᱟᱨ ᱟᱯᱮ ᱦᱚᱸᱧ ᱥᱟᱯᱲᱟᱜ ᱯᱮ ᱧᱮᱞ ᱞᱟᱹᱜᱤᱫ᱾ ᱵᱤᱥᱠᱩᱴ ᱨᱮᱥ ᱦᱩᱭᱩᱜ ᱞᱟᱹᱜᱤᱫ ᱟᱨ ᱵᱤᱥᱠᱩᱴ ᱡᱚᱢ ᱦᱩᱭᱩᱜ ᱞᱟᱹᱜᱤᱫ, ᱴᱷᱤᱠ ᱜᱮᱭᱟ, ᱠᱚᱢᱯᱤᱴᱤᱥᱚᱱ, ᱯᱨᱚᱛᱤᱭᱳᱜᱤᱛᱟ᱾ ᱱᱚᱛᱮ ᱨᱮ ᱞᱚᱠᱷᱱᱟ ᱨᱮᱱ ᱡᱩᱣᱟᱹᱱ ᱠᱚᱲᱟ ᱠᱚ ᱢᱮᱱᱟᱜ ᱠᱚᱣᱟ᱾ ᱦᱮᱸ, ᱧᱮᱞᱮᱫ ᱠᱚᱣᱟ ᱵᱚᱱ ᱞᱟᱭᱤᱱ ᱨᱮᱠᱚ ᱛᱤᱸᱜᱩ ᱴᱷᱤᱠ ᱠᱟᱱᱟ ᱜᱤᱫᱽᱨᱟᱹ᱾ ᱞᱚᱠᱷᱱᱟ ᱨᱮᱱ ᱡᱩᱣᱟᱹᱱ ᱠᱚᱲᱟ ᱠᱚ ᱦᱚᱛᱮ ᱛᱮ ᱥᱟᱯᱲᱟᱣ ᱠᱟᱱᱟ, ᱧᱮᱞ ᱠᱚ ᱛᱟᱵᱚᱱ ᱯᱮ᱾ ᱱᱩᱠᱩ ᱥᱟᱵ ᱟᱠᱟᱫᱟ ᱠᱚ᱾ ᱟᱪᱪᱷᱟ, ᱱᱚᱰᱮ ᱠᱷᱚᱱ ᱠᱤᱞᱤ ᱠᱚ ᱦᱩᱭᱩᱜᱼᱟ? ᱟᱪᱪᱷᱟ᱾ ᱠᱷᱩᱵ ᱢᱚᱡᱽ ᱛᱮ ᱠᱚ ᱫᱟᱹᱲ ᱟᱹᱜᱩᱭᱮᱫᱟ᱾ ᱟᱹᱰᱤ ᱡᱚᱢᱠᱟᱣ, ᱟᱹᱰᱤ ᱡᱚᱢᱠᱟᱣ, ᱦᱮᱸ᱾ ᱦᱮᱸ, ᱦᱮᱸ, ᱮᱠᱫᱚᱢ ᱞᱟᱦᱟ ᱥᱮᱫ ᱫᱚ ᱚᱪᱚᱜ ᱯᱮ, ᱚᱱᱛᱮ ᱫᱟᱹᱲ ᱟᱹᱜᱩ ᱦᱚᱪᱚ ᱠᱚᱯᱮ᱾ ᱢᱟ, ᱡᱚᱢ ᱪᱟᱵᱟᱭ ᱯᱮ᱾ ᱟᱹᱰᱤ ᱢᱚᱡᱽ ᱠᱚ ᱟᱨ ᱩᱱᱠᱤᱱ ᱜᱤᱫᱽᱨᱟᱹ ᱠᱚ ᱫᱟᱹᱲ ᱠᱮᱫᱟ ᱡᱚᱛᱚ ᱱᱟᱹᱠᱤᱱ᱾ ᱧᱮᱞ ᱠᱚ ᱛᱟᱵᱚᱱ ᱯᱮ ᱵᱚᱭᱦᱟ ᱠᱚ, ᱱᱤᱛᱚᱜ ᱫᱚ ᱠᱟᱹᱴᱤᱡ ᱠᱩᱲᱤ ᱜᱤᱫᱽᱨᱟᱹᱣᱟᱜ ᱪᱟᱢᱚᱪ ᱫᱟᱹᱲ ᱦᱩᱭᱩᱜ ᱞᱟᱹᱜᱤᱫ, ᱴᱷᱤᱠ ᱜᱮᱭᱟ᱾ ᱟᱨ ᱧᱮᱞ ᱠᱚᱣᱟ ᱵᱚᱱ ᱩᱱᱠᱩ ᱠᱩᱲᱤ ᱜᱤᱫᱽᱨᱟᱹ ᱚᱠᱚᱭᱴᱟᱜ ᱠᱚ ᱫᱟᱲᱮᱭᱟᱜ ᱠᱟᱱᱟ, ᱚᱠᱚᱭᱴᱟᱜ ᱪᱟᱢᱚᱪ ᱫᱟᱹᱲ ᱨᱮ ᱯᱷᱟᱥᱴ, ᱥᱮᱠᱮᱱᱰ, ᱛᱷᱟᱨᱰ ᱠᱚ ᱦᱤᱡᱩᱜ ᱠᱟᱱᱟ᱾ ᱟᱯᱮ ᱠᱚᱱᱴᱤᱱᱤᱭᱩ ᱨᱮ ᱛᱟᱦᱮᱱ ᱛᱟᱵᱚᱱ ᱯᱮ, ᱧᱮᱞ ᱠᱚᱣᱟ ᱵᱚᱱ᱾ ᱟᱨ ᱢᱟ, ᱨᱮᱰᱤ ᱠᱚ ᱛᱚᱯᱮ, ᱦᱮᱸ᱾ ᱪᱟᱢᱚᱪ ᱨᱮ ᱴᱩᱯᱞᱤ᱾ ᱧᱮᱞᱮᱫ ᱠᱤᱱᱟ ᱵᱚᱱ, ᱵᱟᱨᱭᱟ ᱠᱩᱲᱤ ᱜᱤᱫᱽᱨᱟᱹ ᱠᱤᱱ ᱞᱟᱦᱟ ᱞᱮᱱᱟ ᱟᱨ ᱩᱱᱠᱤᱱ ᱜᱤᱫᱽᱨᱟᱹ ᱵᱟᱹᱠᱤᱱ ᱫᱟᱲᱮ ᱞᱮᱱᱟ᱾ ᱧᱮᱞᱚᱜᱚᱜ ᱠᱟᱱᱟ ᱚᱠᱚᱭᱴᱟᱜ ᱜᱤᱫᱽᱨᱟᱹ ᱠᱚ ᱫᱟᱲᱮᱭᱟᱜ ᱠᱟᱱᱟ᱾ ᱧᱮᱞ ᱠᱮᱫ ᱠᱤᱱᱟ ᱵᱚᱱ, ᱯᱮᱭᱟ ᱜᱤᱫᱽᱨᱟᱹ ᱯᱷᱟᱥᱴ, ᱥᱮᱠᱮᱱᱰ, ᱛᱷᱟᱨᱰ ᱠᱚ ᱦᱮᱡ ᱮᱱᱟ᱾ ᱟᱨ ᱵᱚᱱ ᱧᱮᱞᱟ ᱞᱟᱦᱟ ᱥᱮᱫ ᱪᱮᱫ ᱯᱨᱳᱜᱨᱟᱢ ᱦᱩᱭᱩᱜ ᱠᱟᱱᱟ, ᱴᱷᱤᱠ ᱜᱮᱭᱟ᱾ ᱧᱮᱞ ᱠᱚᱯᱮ, ᱜᱤᱫᱽᱨᱟᱹ ᱠᱚ ᱥᱟᱯᱲᱟᱣ ᱟᱠᱟᱱᱟ᱾ ᱟᱨ ᱱᱚᱜᱼᱚᱭ ᱫᱚ ᱵᱮᱞᱩᱱ ᱱᱚᱜᱼᱚᱭ ᱱᱚᱸᱰᱮ ᱫᱚᱠᱚ ᱫᱚᱦᱚ ᱠᱟᱜᱼᱟ ᱞᱟᱭᱤᱱ ᱞᱟᱭᱤᱱ ᱛᱮ᱾ ᱟᱨ ᱱᱚᱣᱟ ᱫᱚ ᱫᱩᱲᱩᱵ ᱯᱚᱥᱟᱜ ᱦᱩᱭᱩᱜᱼᱟ, ᱴᱷᱤᱠ ᱜᱮᱭᱟ᱾ ᱟᱫᱚ ᱵᱚᱱ ᱧᱮᱞ ᱠᱚᱣᱟ ᱚᱠᱚᱭᱴᱟᱜ ᱜᱤᱫᱽᱨᱟᱹ ᱠᱚ ᱫᱩᱲᱩᱵ ᱯᱚᱥᱟᱜ ᱫᱟᱲᱮᱭᱟᱜ ᱠᱟᱱᱟ᱾ ᱠᱮᱯᱴᱮᱱ ᱮ ᱪᱟᱞᱟᱜ ᱠᱟᱱᱟ᱾ ᱱᱤᱛᱚᱜ ᱠᱚᱲᱟ ᱜᱤᱫᱽᱨᱟᱹ ᱠᱚ ᱧᱮᱞ ᱠᱚᱣᱟ ᱵᱚᱱ ᱪᱮᱫ ᱞᱮᱠᱟ᱾ ᱟᱹᱰᱤ ᱡᱚᱢᱠᱟᱣ ᱠᱚ ᱫᱟᱹᱲ ᱠᱮᱫᱟ, ᱟᱹᱰᱤ ᱡᱚᱢᱠᱟᱣ ᱠᱚ ᱫᱟᱹᱲ ᱠᱮᱫᱟ᱾ ᱢᱟ ᱵᱮᱨᱮᱫ ᱠᱮᱫ ᱢᱮ, ᱵᱮᱨᱮᱫ ᱠᱮᱫ ᱢᱮ᱾ ᱦᱮᱸ᱾ ᱨᱟᱹᱥᱠᱟᱹ ᱞᱟᱹᱜᱤᱫ ᱛᱟᱦᱮᱱ ᱠᱷᱟᱡ ᱡᱟᱦᱟᱸ ᱡᱟᱭᱜᱟ ᱞᱟᱹᱜᱤᱫ ᱟᱵᱚ ᱫᱚ ᱥᱟᱡᱟᱣ ᱥᱟᱯᱲᱟᱣ ᱠᱟᱛᱮ ᱵᱚᱱ ᱪᱟᱞᱟᱜᱼᱟ᱾ ᱟᱨ ᱚᱱᱠᱟ ᱞᱮᱠᱟᱜᱮ ᱱᱩᱠᱩ ᱦᱚᱸ ᱱᱚᱰᱮ ᱥᱟᱡᱟᱣ ᱥᱟᱯᱲᱟᱣ ᱠᱟᱛᱮ ᱠᱚ ᱦᱮᱡ ᱟᱠᱟᱱᱟ᱾ ᱟᱨ ᱱᱩᱠᱤᱱ ᱫᱚ ᱪᱮᱫ ᱪᱤᱠᱟᱹ ᱞᱟᱸᱫᱟ ᱠᱮᱫ, ᱪᱮᱫ ᱞᱮᱠᱟ ᱵᱮᱱ ᱞᱟᱸᱫᱟ ᱟᱹᱫᱤᱧᱟ? ᱞᱟᱸᱫᱟ ᱟᱹᱫᱤᱧᱟ ᱠᱤᱱ, ᱪᱮᱫ ᱪᱚᱠᱤᱱ ᱞᱟᱸᱫᱟ ᱟᱹᱫᱤᱧᱟ, ᱵᱟᱹᱧ ᱵᱩᱡᱷᱟᱹᱣ ᱫᱟᱲᱮᱭᱟᱫᱟ᱾ ᱟᱨ ᱧᱮᱞ ᱠᱚ ᱛᱟᱵᱚᱱ ᱯᱮ᱾ ᱧᱮᱞ ᱠᱚ ᱛᱟᱵᱚᱱ ᱯᱮ᱾ ᱧᱮᱞ ᱠᱚ ᱛᱟᱵᱚᱱ ᱯᱮ᱾ ᱩᱱᱠᱩ ᱠᱚᱲᱟ ᱠᱚ ᱪᱟᱞᱟᱣ ᱠᱟᱱᱟ, ᱢᱤᱢᱤᱫ ᱜᱚᱴᱮᱡ ᱥᱟᱭᱠᱮᱞ ᱛᱟᱭᱚᱢ ᱨᱮ ᱢᱤᱫ ᱦᱚᱲ ᱠᱚ ᱛᱟᱦᱮᱱᱟ᱾ ᱟᱯᱮ ᱫᱚ ᱡᱟᱸᱜᱟ ᱥᱟᱭᱠᱮᱞ ᱠᱷᱚᱱ ᱯᱷᱮᱰ ᱵᱟᱝ ᱦᱩᱭᱩᱜ ᱛᱟᱯᱮᱭᱟ᱾ ᱟᱨ ᱥᱟᱭᱠᱮᱞ ᱫᱚ ᱥᱤᱫᱷᱟᱹ ᱜᱮᱯᱮ ᱤᱫᱤᱭᱟ, ᱮᱴᱟᱜ ᱥᱮᱫ ᱫᱚ ᱟᱞᱚ ᱯᱮ ᱤᱫᱤᱭᱟ᱾ ᱮᱱᱛᱮᱫ ᱟᱢ ᱮᱛᱚᱢ ᱟᱨ ᱠᱚᱧᱮ ᱨᱮ ᱟᱨᱦᱚᱸ ᱢᱤᱫᱴᱮᱡ ᱥᱟᱭᱠᱮᱞ ᱪᱟᱞᱟᱣᱤᱡ ᱢᱮᱱᱟᱭᱟ, ᱩᱱᱤ ᱡᱮᱢᱚᱱ ᱟᱞᱚᱭ ᱰᱤᱥᱴᱟᱵᱚᱜ᱾ ᱧᱮᱞ ᱯᱮ ᱵᱚᱭᱦᱟ ᱠᱚ, ᱨᱮᱰᱤ ᱱᱟᱠᱚ ᱟᱨ ᱱᱤᱛᱚᱜ ᱫᱚ ᱠᱚ ᱥᱴᱟᱨᱴ ᱠᱮᱫᱟ᱾ ᱢᱟᱱᱮ ᱡᱚᱛᱚ ᱠᱷᱚᱡ ᱛᱟᱭᱱᱚᱢ ᱚᱠᱚᱭ ᱛᱟᱦᱮᱱᱟ ᱩᱱᱤ ᱜᱮ ᱯᱷᱟᱥᱴ, ᱟᱨ ᱩᱱᱤ ᱠᱷᱚᱡ ᱛᱟᱭᱱᱚᱢ ᱨᱮ, ᱡᱟᱦᱟᱸᱭ ᱠᱚ ᱩᱱᱤ ᱠᱷᱚᱡ ᱞᱟᱦᱟ ᱨᱮ ᱚᱠᱚᱭ ᱛᱟᱦᱮᱱᱟ ᱩᱱᱤ ᱫᱚ ᱥᱮᱠᱮᱱᱰ, ᱟᱨ ᱩᱱᱤ ᱠᱷᱚᱡ ᱞᱟᱦᱟ ᱨᱮ ᱚᱠᱚᱭ ᱛᱟᱦᱮᱱᱟ ᱩᱱᱤ ᱫᱚ ᱠᱚᱢ ᱛᱮᱜᱮ ᱤᱫᱤ ᱨᱩᱣᱟᱹᱲ ᱯᱮ᱾ ᱛᱷᱟᱨᱰ᱾ ᱴᱷᱤᱠ ᱜᱮᱭᱟ, ᱟᱫᱚ ᱵᱩᱡᱽ ᱫᱟᱲᱮᱭᱟᱜ ᱠᱟᱱ ᱜᱮᱭᱟ ᱯᱮ ᱥᱟᱭᱠᱮᱞ ᱨᱮᱥ ᱫᱚ ᱱᱚᱣᱟ ᱫᱚ ᱩᱞᱴᱟᱹᱣ ᱜᱮᱭᱟ᱾ ᱡᱟᱦᱟᱸᱭ ᱜᱮ ᱛᱟᱭᱚᱢ ᱩᱛᱟᱹᱨ ᱨᱮ ᱛᱟᱦᱮᱱᱟ ᱩᱱᱤ ᱜᱮ ᱯᱷᱟᱥᱴ᱾ ᱴᱷᱤᱠ ᱜᱮᱭᱟ᱾ ᱥᱚᱡᱷᱮ ᱛᱮᱯᱮ ᱟᱹᱜᱩᱭᱟ, ᱮᱛᱚᱢ ᱠᱚᱧᱮ ᱨᱮ ᱟᱨᱦᱚᱸ ᱮᱴᱟᱜ ᱠᱚ ᱢᱮᱱᱟᱜ ᱠᱚᱣᱟ᱾ ᱥᱯᱤᱰ ᱫᱚ ᱵᱟᱝ ᱠᱟᱱᱟ, ᱱᱚᱣᱟ ᱫᱚ ᱥᱳᱞᱳ ᱥᱟᱭᱠᱮᱞ ᱨᱮᱥ ᱠᱟᱱᱟ᱾ ᱦᱟᱹᱱᱤᱴᱟᱜ ᱫᱚ ᱯᱷᱟᱥᱴ ᱠᱮᱫᱟᱭ᱾ ᱦᱟᱹᱱᱤ ᱫᱚ ᱵᱟᱭ ᱯᱷᱟᱥᱴ ᱠᱟᱫᱟ ᱦᱳ, ᱟᱞᱚᱯᱮ ᱢᱮᱱᱟ, ᱵᱟᱠᱷᱟᱡ ᱫᱚ ᱯᱷᱟᱥᱴ ᱠᱮᱫᱟᱭ᱾ ᱮᱴᱟᱜ ᱥᱮᱫ ᱫᱚ ᱵᱟᱝ, ᱥᱚᱡᱷᱮ ᱛᱮᱜᱮ᱾ ᱥᱚᱡᱷᱮ ᱛᱮ, ᱥᱚᱡᱷᱮ ᱛᱮ᱾ ᱧᱮᱞᱮ ᱯᱮ ᱵᱚᱭᱦᱟ ᱠᱚ, ᱚᱠᱟᱴᱟᱜ ᱠᱚ ᱯᱷᱟᱥᱴ ᱥᱮᱠᱮᱱᱰ ᱫᱟ, ᱧᱮᱞ ᱠᱚᱯᱮ᱾ ᱥᱚᱡᱷᱮ ᱛᱮᱜᱮ, ᱵᱟᱠᱷᱟᱱ ᱟᱢ ᱫᱚ ᱜᱟᱨᱟᱣ ᱦᱚᱪᱚᱜᱼᱟ᱾ ᱧᱮᱞ ᱠᱮᱫ ᱠᱚᱣᱟ ᱯᱮ, ᱟᱯᱮ ᱜᱮᱯᱮ ᱧᱮᱞ ᱴᱷᱤᱠ ᱠᱮᱫ ᱠᱚᱣᱟ, ᱚᱠᱚᱭ ᱠᱚᱠᱚ ᱯᱷᱟᱥᱴ ᱠᱮᱫᱟ, ᱚᱠᱚᱭ ᱠᱚ ᱥᱮᱠᱮᱱᱰ ᱠᱮᱫᱟ ᱠᱚ, ᱛᱷᱟᱨᱰ ᱠᱮᱫᱟ, ᱴᱷᱤᱠ ᱜᱮᱭᱟ᱾ ᱱᱚᱜᱼᱚᱭ ᱯᱮ ᱧᱮᱞᱮᱫ ᱠᱟᱱ ᱛᱟᱵᱚᱱ ᱜᱮᱭᱟ, ᱱᱚᱜᱼᱚᱭ, ᱦᱚᱸᱜᱼᱚ ᱱᱚᱣᱟ ᱜᱮ ᱚᱝ ᱥᱟᱯᱷᱟᱭ ᱦᱩᱭᱩᱜᱼᱟ, ᱚᱝ ᱪᱟᱵᱟᱭ ᱦᱩᱭᱩᱜᱼᱟ᱾ ᱟᱨ ᱱᱚᱣᱟ ᱞᱟᱛᱟᱨ ᱨᱮ ᱯᱚᱭᱥᱟ ᱢᱮᱱᱟᱜᱼᱟ, ᱯᱚᱴ ᱞᱟᱛᱟᱨ, ᱴᱷᱤᱠ ᱜᱮᱭᱟ᱾ ᱟᱫᱚ ᱱᱤᱭᱟᱹ ᱜᱮ ᱚᱠᱚᱭ ᱚᱝ ᱪᱟᱵᱟᱭᱟ, ᱚᱝ ᱥᱟᱯᱷᱟ ᱩᱛᱟᱹᱨᱟ, ᱟᱨ ᱱᱚᱣᱟ ᱞᱟᱛᱟᱨ ᱨᱮ ᱯᱚᱭᱥᱟ ᱢᱮᱱᱟᱜᱼᱟ, ᱟᱨ ᱚᱱᱟ ᱜᱮᱨ ᱤᱫᱤ ᱦᱩᱭᱩᱜᱼᱟ᱾ ᱟᱨ ᱡᱟᱦᱟᱸᱭ ᱡᱚᱛᱚ ᱠᱷᱚᱡ ᱞᱟᱦᱟᱨᱮ ᱫᱟᱹᱲᱟ, ᱩᱱᱤ ᱜᱮᱭ ᱡᱤᱛᱟᱹᱜᱼᱟ᱾ ᱯᱷᱟᱥᱴ, ᱥᱮᱠᱮᱱᱰ, ᱛᱷᱟᱨᱰ, ᱴᱷᱤᱠ ᱜᱮᱭᱟ᱾ ᱧᱮᱞ ᱠᱚᱣᱟ ᱵᱚᱱ ᱦᱟᱹᱱᱠᱩ, ᱦᱟᱹᱱᱠᱩ ᱢᱟ ᱧᱮᱞ ᱠᱚ ᱛᱟᱵᱚᱱ ᱯᱮ, ᱨᱮᱰᱤ ᱠᱟᱱᱟ ᱠᱚ ᱡᱚᱛᱚ᱾ ᱛᱚᱵᱮ ᱟᱠᱚ ᱨᱮᱰᱤ ᱱᱟᱠᱚ ᱟᱨ ᱠᱚ ᱫᱟᱹᱲ ᱟᱹᱜᱩᱭᱮᱫᱟ᱾ ᱡᱟᱦᱟᱸᱭ ᱜᱮ ᱛᱤ ᱟᱲᱟᱜ ᱞᱮᱠᱷᱟᱱ ᱩᱱᱤ ᱫᱚ ᱠᱮᱱᱥᱮᱞᱚᱜᱼᱟᱭ᱾ ᱧᱮᱞ ᱠᱮᱫ ᱠᱚᱣᱟ ᱯᱮ, ᱚᱠᱚᱭ ᱠᱚ ᱫᱟᱲᱮᱭᱮᱱᱟ, ᱵᱟᱹᱧ ᱧᱮᱞ ᱵᱩᱡᱷᱟᱹᱣ ᱞᱮᱫᱟ ᱵᱚᱭᱦᱟ ᱠᱚ ᱤᱧ ᱦᱚᱸ᱾ Ready? One, two, three. इस भैया को देख रहे हैं, ये भी बहुत बड़ी शौक से अंदर घुसे थे, लेकिन क्या करें, सके नहीं, बड़ी दुख की बात है। अच्छा, सबको पता है छोटी छोटी बातों में बड़ी बड़ी बात होती है, छोटी छोटी बात में बड़ी बात नहीं होती है, हो जाती है कई बार। ᱢᱚᱸᱰᱷᱟᱜ ᱠᱟᱱᱟ ᱵᱚᱱ, ᱟᱹᱰᱤ ᱢᱚᱡᱽ ᱵᱚᱱ ᱟᱹᱭᱠᱟᱹᱣ ᱠᱮᱫᱟ, ᱯᱟᱨᱴᱤᱥᱤᱯᱮᱴ ᱦᱤᱥᱟᱹᱵ ᱵᱚᱱ, ᱪᱮᱫ ᱠᱚ ᱢᱮᱱᱟ? ᱠᱚᱢᱯᱤᱴᱤᱥᱚᱱ᱾ ᱠᱚᱢᱯᱤᱴᱤᱥᱚᱱ ᱨᱮ ᱵᱚᱱ ᱦᱟᱯᱟᱨᱟᱣ᱾ ᱥᱮᱞᱮᱫ ᱞᱮᱱᱟ᱾ ᱟᱫᱚ ᱵᱟᱵᱚᱱ ᱡᱤᱛᱟᱹᱣ ᱞᱮᱱᱟ, ᱟᱫᱚ ᱡᱟᱦᱟᱱᱟᱜ ᱫᱚ ᱢᱩᱥᱠᱤᱞ ᱫᱚ ᱵᱟᱝ ᱦᱩᱭᱩᱜᱼᱟ, ᱟᱨᱦᱚᱸ ᱵᱚᱱ ᱦᱤᱡᱩᱜᱼᱟ᱾ ᱟᱨᱦᱚᱸ ᱱᱚᱝᱠᱟ ᱜᱮ ᱟᱨᱦᱚᱸ ᱵᱚᱱ ᱡᱤᱛᱟᱹᱜᱼᱟ᱾ ᱛᱮᱦᱮᱧ ᱵᱟᱵᱚᱱ ᱡᱤᱛᱟᱹᱣ ᱞᱮᱱᱟ, ᱦᱤᱡᱩᱜ ᱠᱟᱱ ᱫᱤᱱ ᱨᱮᱵᱚᱱ ᱡᱤᱛᱟᱹᱜᱼᱟ᱾ ᱦᱮᱸ᱾ ᱟᱹᱰᱤ ᱢᱚᱡᱽ ᱜᱮ ᱵᱩᱡᱷᱟᱹᱣ ᱮᱱᱟ ᱱᱚᱣᱟ ᱯᱨᱳᱜᱨᱟᱢ ᱨᱮ᱾ ᱟᱨ ᱧᱮᱞ ᱛᱟᱵᱚᱱ ᱯᱮ, ᱦᱟᱱᱛᱮ ᱫᱚ ᱞᱮ ᱪᱟᱞᱟᱜ ᱠᱟᱱᱟ᱾ ᱢᱟᱨᱠᱮᱴ ᱞᱟᱜᱟᱣ ᱠᱟᱱᱟ ᱚᱱᱛᱮ ᱫᱚ᱾ ᱟᱫᱚ ᱟᱹᱰᱤ ᱫᱮᱨᱤ ᱦᱩᱭᱩᱜᱼᱟ, ᱟᱹᱰᱤ ᱥᱟᱺᱜᱤᱧ ᱠᱷᱚᱡ ᱞᱮ ᱦᱮᱡ ᱟᱠᱟᱱᱟ, ᱚᱱᱟ ᱤᱭᱟᱹᱛᱮ ᱢᱟᱨᱠᱮᱴ ᱠᱚᱫᱚ ᱵᱟᱞᱮ ᱩᱫᱩᱜ ᱟᱯᱮ ᱠᱟᱱᱟ᱾ ᱟᱫᱚ ᱦᱟᱸᱜ ᱧᱤᱫᱟᱹᱜ ᱠᱟᱱᱟ᱾ ᱧᱤᱫᱟᱹᱜ ᱠᱟᱱᱟ, ᱟᱫᱚ ᱚᱲᱟᱜ ᱥᱮᱫ ᱪᱟᱞᱟᱜ ᱦᱩᱭᱩᱜᱼᱟ᱾ ᱛᱚᱵᱮ ᱵᱚᱭᱦᱟ ᱠᱚ, ᱞᱟᱹᱭ ᱯᱮ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ? कमेंट, लाइक, सब्सक्राइब कर दो यार, भाई का चैनल है। और इस भाई को भी सपोर्ट कीजिए। इस भाई का चैनल है, बार बार आप लोगों को बता दे रहा हूँ, इसका चैनल का लिंक डिस्क्रिप्शन में दे दिया हूँ, आप लोग चेक आउट करके देख लीजिएगा विजिट करके, और चैनल को सब्सक्राइब जरूर कर दीजिएगा। चैनल का नाम है RM Santal Pargana. एक घंटा जरूर दबाइएगा। गुस्सा तो नहीं हो रहे हैं आप लोग? अगर गुस्सा हो रहे हैं तो वहीं से तमाचा मार दीजिए हम लोग को। ठीक है, आज का वीडियो यहीं पे समाप्त करते हैं। तब तक के लिए thanks, good bye. ᱱᱤᱛᱚᱜ ᱞᱮ ᱪᱟᱞᱟᱜ ᱠᱟᱱᱟ, ᱢᱟ ᱧᱤᱫᱟᱹ ᱡᱚᱦᱟᱨ᱾ मिलते हैं नेक्स्ट वीडियो में। ᱟᱭᱢᱟ ᱥᱟᱨᱦᱟᱣ, ᱡᱚᱦᱟᱨ, ᱴᱟᱴᱟ, ᱵᱟᱭ᱾